ᱯᱟᱨᱴᱤ ᱨᱮ ᱟᱵᱚ ᱥᱚᱢᱚᱨᱯᱤᱛᱚᱜ ᱠᱟᱱᱟ ᱥᱮ ᱵᱚᱱ, ᱩᱱᱤᱭᱟᱜ ᱢᱚᱱᱮ ᱠᱟᱜ ᱢᱮ ᱥᱟᱱᱛᱟᱲ ᱵᱟᱧᱪᱟᱣ ᱨᱮᱱᱟᱜ ᱮᱡᱮᱱᱰᱟ ᱵᱟᱹᱱᱩᱜ ᱛᱟᱭᱟ, ᱥᱟᱱᱛᱟᱲᱟᱜ ᱚᱥᱛᱤᱛᱛᱚ ᱵᱟᱧᱪᱟᱣ ᱨᱮᱱᱟᱜ ᱮᱡᱮᱱᱰᱟ ᱵᱟᱹᱱᱩᱜ ᱛᱟᱭᱟ, ᱥᱟᱱᱛᱟᱲ ᱪᱤᱠᱟᱹᱛᱮ ᱡᱷᱟᱲᱠᱷᱚᱸᱰ ᱨᱮᱵᱚᱱ ᱞᱟᱦᱟᱱᱛᱤᱭᱟ, ᱵᱤᱠᱟᱥ ᱟᱵᱚᱱ, ᱩᱛᱱᱟᱹᱜ ᱟᱵᱚᱱ, ᱟᱵᱚᱣᱟᱜ ᱚᱱᱟ ᱞᱟᱹᱜᱤᱫ ᱮᱡᱮᱱᱰᱟ ᱵᱟᱹᱱᱩᱜ ᱛᱟᱭᱟ, ᱡᱚᱞ ᱡᱚᱝᱜᱚᱞ ᱡᱚᱢᱤᱱ ᱵᱟᱧᱪᱟᱣ ᱨᱮᱱᱟᱜ ᱮᱡᱮᱱᱰᱟ ᱵᱟᱹᱱᱩᱜ ᱛᱟᱭᱟ᱾ ᱟᱨ ᱩᱱᱠᱩ ᱵᱟᱠᱚ ᱠᱟᱹᱢᱤᱭᱟ, ᱱᱟᱨᱟ ᱫᱚᱠᱚ ᱮᱢᱮᱜᱼᱟ ᱡᱚᱞ ᱡᱚᱝᱜᱚᱞ ᱡᱚᱢᱤᱱ, ᱟᱨ ᱢᱮᱱᱠᱷᱟᱱ ᱡᱚᱞ ᱡᱚᱝᱜᱚᱞ ᱡᱚᱢᱤᱱ ᱵᱟᱭ ᱵᱟᱧᱪᱟᱜ ᱠᱟᱱ ᱛᱟᱵᱚᱱᱟ᱾ ᱟᱫᱚ ᱚᱸᱰᱮ ᱨᱟᱠᱟᱵ ᱦᱚᱲ ᱵᱟᱹᱪᱩᱜ ᱵᱚᱱᱟ ᱫᱚ, ᱡᱮ ᱵᱟᱝᱟ ᱫᱟᱲᱮ ᱠᱮᱫᱮᱭᱟ ᱵᱚᱱ ᱟᱨ ᱱᱚᱣᱟ ᱠᱟᱛᱷᱟ ᱵᱚᱱ ᱨᱟᱠᱟᱵᱟ, ᱢᱮᱱᱠᱷᱟᱱ ᱨᱟᱠᱟᱵ ᱦᱚᱲ ᱜᱮ ᱵᱟᱹᱪᱩᱜ ᱵᱚᱱᱟ ᱛᱚ, ᱮᱱᱠᱷᱟᱱ ᱪᱤᱠᱟᱹᱛᱮ ᱩᱱᱤ ᱠᱟᱹᱢᱤᱭᱟ ᱚᱱᱟᱨᱮ? ᱞᱟᱹᱭᱟ ᱱᱩᱠᱩ ᱢᱟ ᱱᱚᱣᱟ ᱨᱮᱜᱮ ᱥᱟᱱᱛᱤ ᱢᱮᱱᱟᱜ ᱠᱚᱣᱟ᱾ ᱚᱱᱟᱜᱮ ᱡᱟᱦᱟᱸᱭᱮ ᱠᱟᱹᱢᱤᱭᱟ ᱚᱱᱠᱟᱱ ᱠᱚ ᱜᱚᱲᱚ ᱫᱚᱨᱠᱟᱨ, ᱡᱟᱦᱟᱸᱭ ᱵᱟᱭ ᱠᱟᱹᱢᱤᱭᱟ ᱚᱱᱠᱟᱱ ᱠᱚᱫᱚ ᱵᱤᱨᱳᱫᱷ ᱫᱚᱨᱠᱟᱨ ᱠᱟᱱᱟ ᱥᱚᱢᱟᱡᱽ ᱯᱟᱦᱴᱟ ᱠᱷᱚᱱ᱾ ᱱᱚᱣᱟ ᱦᱚᱸ ᱟᱵᱚ ᱯᱷᱟᱭᱥᱟᱞᱟ ᱦᱩᱭᱩᱜ ᱫᱚᱨᱠᱟᱨ ᱠᱟᱱᱟ᱾ ᱟᱵᱚ ᱩᱱᱤ ᱜᱮ ᱜᱚᱡᱮᱫ ᱵᱚᱱᱟᱭ, ᱪᱟᱦᱮ ᱵᱤᱡᱮᱯᱤ ᱦᱩᱭᱩᱜ, ᱪᱟᱦᱮ ᱡᱮᱮᱢᱮᱢ ᱦᱩᱭᱩᱜ, ᱪᱟᱦᱮ ᱟᱭᱥᱩ ᱦᱩᱭᱩᱜ, ᱪᱟᱦᱮ ᱠᱚᱝᱜᱨᱮᱥ ᱦᱩᱭᱩᱜ, ᱡᱟᱦᱟᱸᱭ ᱯᱟᱨᱴᱤ ᱜᱮ ᱦᱩᱭᱩᱜ, ᱢᱮᱱᱠᱷᱟᱱ ᱩᱱᱤ ᱡᱩᱫᱤ ᱟᱵᱚᱣᱟᱜ ᱢᱟᱱᱮ ᱟᱹᱫᱤᱵᱟᱹᱥᱤ ᱠᱷᱤᱞᱟᱯ ᱨᱮ ᱠᱟᱹᱢᱤᱭᱮᱫᱟᱭ, ᱛᱚ ᱟᱵᱚ ᱵᱤᱨᱳᱫᱷ ᱫᱚᱨᱠᱟᱨ ᱠᱟᱱᱟ, ᱩᱱᱤ ᱵᱷᱳᱴ ᱦᱚᱸ ᱵᱟᱝ ᱮᱢ ᱫᱚᱨᱠᱟᱨ ᱠᱟᱱᱟ᱾ ᱛᱚ ᱱᱚᱣᱟ ᱡᱤᱱᱤᱥ ᱨᱮ ᱟᱵᱚ ᱦᱚᱸ ᱢᱟᱱᱮ ᱵᱤᱪᱟᱹᱨ ᱫᱚᱨᱠᱟᱨᱚᱜ ᱠᱟᱱᱟ, ᱥᱟᱸᱜᱮ ᱥᱟᱱᱛᱟᱲ ᱠᱚ, ᱥᱚᱢᱟᱡᱽ ᱨᱮᱱ ᱟᱹᱭᱩᱨᱤᱭᱟᱹ ᱠᱚ, ᱯᱟᱨᱜᱟᱱᱟ ᱠᱚ, ᱢᱟᱹᱡᱷᱤ ᱠᱚ, ᱱᱚᱣᱟ ᱨᱮᱦᱚᱸ ᱵᱤᱪᱟᱹᱨ ᱫᱚᱨᱠᱟᱨ ᱠᱟᱱᱟ᱾ ᱟᱵᱚ ᱡᱟᱦᱟᱸᱭ ᱵᱟᱭ ᱠᱟᱹᱢᱤᱭᱟᱵᱚᱱ ᱠᱟᱱᱟ ᱟᱨ ᱩᱱᱤ ᱜᱮ ᱵᱟᱨ ᱵᱟᱨ ᱵᱚᱱ ᱫᱟᱲᱮᱭᱟᱭᱟ ᱟᱨ ᱵᱚᱱ ᱞᱟᱹᱭᱟ ᱟᱵᱚ ᱟᱹᱭᱫᱟᱹᱨᱤ ᱵᱟᱵᱚᱱ ᱧᱟᱢᱮᱜᱼᱟ, ᱟᱨ ᱟᱹᱭᱫᱟᱹᱨᱤ ᱞᱟᱹᱜᱤᱫ ᱛᱮ ᱩᱱᱤ ᱢᱟ ᱵᱟᱭ ᱠᱟᱹᱢᱤᱭᱮᱜᱼᱟ, ᱟᱨ ᱩᱱᱤ ᱜᱷᱮᱨᱟᱣ ᱦᱚᱸ ᱵᱟᱵᱚᱱ ᱜᱷᱮᱨᱟᱣᱮ ᱠᱟᱱᱟ, ᱵᱤᱨᱳᱫᱷ ᱦᱚᱸ ᱵᱟᱵᱚᱱ ᱵᱤᱨᱳᱫᱷᱮ ᱠᱟᱱᱟ᱾ ᱱᱚᱜᱼᱚ ᱱᱚᱣᱟ ᱡᱤᱱᱤᱥ ᱨᱮ ᱟᱵᱚᱣᱟᱜ ᱱᱤᱛᱚᱜ ᱯᱨᱚᱵᱷᱟᱵᱽ, ᱢᱮᱱᱠᱷᱟᱱ ᱚᱱᱟ ᱦᱚᱸᱛᱚ ᱥᱚᱦᱤ ᱵᱷᱟᱵᱽ ᱛᱮ ᱵᱟᱵᱚᱱ ᱠᱟᱹᱢᱤ ᱫᱟᱲᱮᱭᱟᱜ ᱠᱟᱱᱟ᱾ ᱡᱟᱦᱟᱸ ᱨᱮ ᱟᱵᱚ ᱯᱷᱟᱭᱤᱴ ᱫᱚᱨᱠᱟᱨ ᱠᱟᱱᱟ, ᱚᱸᱰᱮ ᱵᱟᱵᱚᱱ ᱯᱷᱟᱭᱤᱴᱮᱜᱼᱟ᱾ ᱡᱟᱦᱟᱸ ᱨᱮ ᱟᱵᱚ ᱵᱤᱨᱳᱫᱷ ᱫᱚᱨᱠᱟᱨ ᱠᱟᱱᱟ, ᱚᱸᱰᱮ ᱵᱟᱵᱚᱱ ᱵᱤᱨᱳᱫᱷᱮᱜᱼᱟ᱾ ᱵᱷᱚᱞᱮ ᱵᱟᱨ ᱦᱚᱲ ᱜᱮᱠᱤᱱ ᱵᱤᱨᱳᱫᱷ, ᱟᱣᱟᱡᱽ ᱛᱚ ᱪᱟᱞᱟᱜᱼᱟ ᱥᱚᱢᱟᱡᱽ ᱨᱮ᱾ ᱟᱨ ᱪᱮᱫ ᱪᱮᱫ ᱢᱩᱫᱽᱫᱟ ᱠᱚ ᱛᱟᱦᱮᱸ ᱠᱟᱱ ᱛᱟᱵᱚᱱᱟ ᱱᱚᱣᱟ ᱨᱮ? ᱡᱮᱢᱚᱱ ᱢᱟᱹᱡᱷᱤ ᱵᱟᱵᱟ ᱫᱚᱨᱠᱟᱨ ᱱᱚᱣᱟ ᱨᱮ, ᱜᱨᱟᱢ ᱯᱨᱚᱫᱷᱟᱱ ᱵᱟᱵᱟ ᱫᱚᱨᱠᱟᱨ᱾ ᱢᱩᱫᱽᱫᱟ ᱫᱚ ᱟᱵᱚᱣᱟᱜ ᱛᱟᱦᱮᱸ ᱠᱟᱱ ᱛᱟᱵᱚᱱᱟ ᱡᱮᱢᱚᱱ ᱢᱟᱹᱡᱷᱤ, ᱱᱟᱭᱠᱮ, ᱡᱚᱜᱽ ᱢᱟᱹᱡᱷᱤ, ᱜᱚᱰᱮᱛ, ᱯᱟᱨᱟᱱᱤᱠ, ᱱᱟᱭᱠᱮ, ᱠᱩᱰᱟᱹᱢ ᱱᱟᱭᱠᱮ ᱠᱚ, ᱯᱟᱨᱜᱟᱱᱟ ᱠᱚ, ᱛᱚᱨᱚᱯ ᱯᱟᱨᱜᱟᱱᱟ ᱠᱚ, ᱜᱷᱟᱴ ᱯᱟᱨᱜᱟᱱᱟ ᱠᱚ, ᱢᱩᱠᱟᱹᱢ ᱯᱟᱨᱜᱟᱱᱟ ᱠᱚ, ᱱᱩᱠᱩ ᱠᱚᱣᱟᱜ ᱧᱩᱛᱩᱢ ᱥᱩᱪᱤ ᱡᱮᱢᱚᱱ ᱟᱞᱮ ᱱᱚᱰᱮ ᱞᱮ ᱡᱚᱢᱟ ᱠᱮᱜᱼᱟ ᱛᱮᱦᱮᱧ ᱠᱤᱪᱷᱩ ᱜᱟᱱ ᱧᱩᱛᱩᱢ ᱥᱩᱪᱤ, ᱚᱱᱟ ᱞᱮ ᱢᱮᱛᱟᱭ ᱠᱟᱱᱟ, ᱟᱢ ᱵᱷᱮᱡᱟᱭ ᱢᱮ ᱥᱚᱨᱠᱟᱨ ᱴᱷᱮᱱ᱾ ᱟᱨ ᱱᱩᱠᱩ ᱦᱚᱸ ᱡᱮᱢᱚᱱ ᱯᱩᱭᱥᱟᱹᱢ ᱮᱢᱟ ᱠᱚ ᱵᱟᱢ ᱮᱢᱟ ᱠᱚ, ᱢᱮᱱᱠᱷᱟᱱ ᱟᱞᱮᱭᱟᱜ ᱥᱟᱥᱚᱱ ᱵᱮᱵᱚᱥᱛᱷᱟ ᱱᱚᱰᱮ ᱟᱢ ᱞᱟᱹᱜᱩᱭ ᱢᱮ᱾ ᱦᱳᱭ, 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 ᱦᱳᱭ᱾ ᱟᱞᱮ ᱫᱚ ᱯᱩᱭᱥᱟᱹᱢ ᱮᱢᱟᱞᱮ ᱵᱟᱢ ᱮᱢᱟᱞᱮ ᱚᱱᱟ ᱫᱚ ᱵᱟᱞᱮ ᱠᱷᱚᱡᱚᱜ ᱠᱟᱱᱟ, ᱢᱮᱱᱠᱷᱟᱱ ᱟᱞᱮᱭᱟᱜ ᱡᱟᱦᱟᱸ ᱨᱩᱲᱤ ᱯᱨᱚᱛᱷᱟ ᱨᱮᱱᱟᱜ ᱥᱟᱥᱚᱱ ᱵᱮᱵᱚᱥᱛᱷᱟ ᱠᱟᱱᱟ, ᱚᱱᱟ ᱟᱞᱮ ᱯᱷᱩᱞ ᱯᱟᱣᱟᱨ ᱞᱮ ᱧᱟᱢ ᱢᱟ᱾ ᱵᱷᱟᱥᱟ ᱱᱚᱰᱮ ᱧᱮᱞᱚᱜᱚᱜ ᱠᱟᱱᱟ, ᱵᱷᱟᱥᱟ ᱞᱟᱹᱭᱮᱫᱼᱟ ᱠᱚ ᱡᱮ ᱵᱟᱝᱟ ᱟᱵᱚ ᱨᱟᱡᱽ ᱵᱷᱟᱥᱟ ᱫᱚ ᱥᱟᱱᱛᱷᱟᱞᱤ ᱫᱚᱨᱠᱟᱨ ᱱᱚᱰᱮ᱾ ᱦᱳᱭ᱾ ᱮᱱᱠᱷᱟᱱ ᱱᱚᱣᱟᱴᱟᱜ ᱦᱚᱸ ᱢᱩᱫᱽᱫᱟ ᱠᱟᱱᱟ ᱛᱚ ᱢᱤᱫᱴᱟᱝ᱾ ᱦᱳᱭ, ᱦᱳᱭ, ᱱᱚᱣᱟ ᱦᱚᱸ ᱨᱟᱠᱟᱵ ᱟᱠᱟᱱ ᱛᱟᱵᱚᱱᱟ, ᱥᱟᱱᱛᱟᱞᱤ ᱨᱟᱡᱽ ᱵᱷᱟᱥᱟ ᱢᱩᱫᱽᱫᱟ ᱦᱩᱭᱩᱜ ᱢᱟ᱾ ᱟᱨ ᱱᱚᱰᱮ ᱯᱨᱟᱭᱢᱟᱨᱤ ᱠᱷᱚᱱᱟᱜ ᱤᱭᱩᱱᱤᱵᱷᱟᱨᱥᱤᱴᱤ ᱦᱟᱹᱵᱤᱡ ᱛᱮ ᱟᱵᱚᱣᱟᱜ ᱢᱟᱱᱮ ᱥᱠᱨᱤᱯᱴ ᱛᱮ ᱚᱞ ᱯᱟᱲᱦᱟᱣ ᱦᱩᱭᱩᱜ ᱛᱟᱵᱚᱱ ᱢᱟ, ᱯᱚᱛᱚᱵ ᱠᱚ ᱪᱷᱟᱯᱟᱜ ᱢᱟ, ᱵᱤᱠᱟᱥ ᱦᱩᱭᱩᱜ ᱢᱟ, ᱴᱤᱪᱟᱨ ᱠᱚᱠᱚ ᱵᱟᱦᱟᱞᱤᱜ ᱢᱟ, ᱟᱨ ᱥᱟᱨᱱᱟ ᱫᱷᱚᱨᱚᱢ ᱠᱚᱞᱚᱢ ᱠᱳᱰ ᱠᱚ ᱧᱟᱢᱚᱜ ᱛᱟᱵᱚᱱ ᱢᱟ᱾ ᱟᱨ ᱱᱚᱰᱮ ᱢᱟ ᱥᱚᱢᱚᱥᱥᱟ ᱢᱟ ᱥᱛᱷᱟᱱᱤᱭᱚ ᱱᱤᱛᱤ ᱨᱮᱱᱟᱜ ᱦᱚᱸ ᱢᱮᱱᱟᱜᱼᱟ, ᱵᱟᱦᱨᱮ ᱦᱚᱲ ᱠᱚ ᱵᱚᱞᱚᱱ ᱠᱟᱱᱟ᱾ ᱟᱨ ᱱᱤᱛᱚᱜ ᱫᱷᱟᱹᱨᱤᱡ ᱡᱷᱟᱲᱠᱷᱚᱸᱰ ᱨᱮᱦᱚᱸ ᱯᱚᱨᱤᱵᱷᱟᱥᱤᱛ ᱵᱟᱝ ᱦᱩᱭ ᱞᱮᱱᱟ, ᱚᱠᱚᱭ ᱵᱷᱤᱛᱨᱤ ᱨᱮᱱ, ᱚᱠᱚᱭ ᱫᱚ ᱵᱟᱦᱨᱮ ᱨᱮᱱ᱾ ᱟᱨ ᱢᱤᱫᱴᱟᱝ ᱯᱮᱥᱟ ᱠᱟᱹᱱᱩᱱ ᱢᱤᱫᱴᱟᱝ ᱢᱮᱱᱟᱜᱼᱟ, ᱡᱟᱦᱟᱸ ᱫᱚ ᱟᱵᱚ ᱱᱚᱣᱟ ᱡᱟᱭᱜᱟ ᱠᱚᱨᱮᱱᱟᱜ ᱟᱹᱰᱤ ᱡᱳᱨ ᱜᱮ ᱨᱟᱠᱟᱵ ᱠᱟᱱᱟ, ᱫᱚᱢᱮ ᱠᱚ ᱨᱮᱡᱮᱫ ᱵᱚᱱᱟ᱾ ᱮᱱᱠᱷᱟᱱ ᱱᱚᱣᱟ ᱦᱚᱸ ᱢᱤᱫᱴᱟᱝ ᱢᱩᱫᱽᱫᱟ ᱢᱮᱱᱟᱜᱼᱟ᱾ ᱯᱮᱥᱟ ᱠᱟᱹᱱᱩᱱ ᱢᱟ ᱢᱮᱱᱟᱜ ᱜᱮᱭᱟ, ᱢᱟᱨᱟᱝ ᱢᱩᱫᱽᱫᱟ, ᱟᱨ ᱚᱱᱟ ᱡᱮᱢᱚᱱ ᱞᱟᱹᱜᱩᱜ ᱢᱟ, ᱢᱮᱱᱠᱷᱟᱱ ᱱᱚᱣᱟ ᱞᱟᱹᱜᱩ ᱜᱮ ᱵᱟᱠᱚ ᱞᱟᱹᱜᱩᱭᱮᱫᱼᱟ᱾ ᱡᱚᱛᱚ ᱡᱟᱭᱜᱟ ᱨᱮ ᱯᱮᱥᱟ ᱠᱟᱹᱱᱩᱱ ᱩᱞᱚᱝᱜᱷᱚᱱᱚᱜ ᱠᱟᱱᱟ᱾ ᱦᱳᱭ, ᱦᱳᱭ᱾ ᱯᱮᱥᱟ ᱠᱟᱹᱱᱩᱱ ᱨᱮᱜᱮ ᱛᱚ ᱜᱨᱟᱢ ᱥᱚᱵᱷᱟ ᱨᱮᱱᱟᱜ ᱫᱟᱲᱮ, ᱢᱮᱱᱠᱷᱟᱱ ᱜᱨᱟᱢ ᱥᱚᱵᱷᱟ ᱨᱮᱱᱟᱜ ᱫᱟᱲᱮ ᱛᱮᱦᱮᱧ ᱵᱟᱝ ᱦᱤᱡᱩᱜ ᱠᱟᱱ ᱛᱟᱵᱚᱱᱟ, ᱵᱟᱠᱚ ᱮᱢᱟ ᱵᱚᱱ ᱠᱟᱱᱟ᱾ ᱚᱱᱟ ᱫᱚ ᱟᱫᱚ ᱫᱟᱲᱮ ᱠᱟᱱ ᱫᱚ᱾ ᱢᱟᱹᱡᱷᱤ ᱯᱟᱨᱜᱟᱱᱟ ᱥᱟᱥᱚᱱ ᱵᱮᱵᱚᱥᱛᱷᱟ ᱞᱟᱹᱜᱩ ᱞᱮᱱᱠᱷᱟᱱ ᱜᱮ, ᱚᱱᱟ ᱯᱮᱥᱟ ᱠᱟᱹᱱᱩᱱ ᱞᱟᱹᱜᱩ ᱞᱮᱱᱠᱷᱟᱱ ᱜᱮ ᱱᱚᱣᱟ ᱫᱟᱲᱮ ᱵᱚᱱ ᱧᱟᱢᱟ᱾ ᱟᱥᱚᱞ ᱫᱟᱲᱮ ᱠᱟᱱᱟ, ᱚᱱᱟ ᱠᱚ ᱴᱷᱤᱠᱟᱹ ᱟᱠᱟᱜᱼᱟ᱾ ᱱᱚᱣᱟ ᱫᱟᱲᱮ ᱵᱚᱱ ᱮᱢᱟ ᱠᱚ ᱠᱷᱟᱱ ᱟᱵᱚ ᱵᱟᱵᱚᱱ ᱫᱟᱲᱮᱭᱟᱜᱼᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱡᱤᱛᱠᱟᱹᱨ, ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱡᱤᱛᱠᱟᱹᱨ, ᱡᱤᱛᱠᱟᱹᱨ, ᱡᱤᱛᱠᱟᱹᱨ᱾ ᱡᱷᱟᱲᱠᱷᱚᱸᱰ ᱢᱮ ᱢᱟᱹᱡᱷᱤ ᱯᱟᱨᱜᱟᱱᱟ ᱵᱮᱵᱚᱥᱛᱷᱟ ᱞᱟᱜᱩ ᱠᱚᱨᱚ, ᱞᱟᱜᱩ ᱠᱚᱨᱚ, ᱞᱟᱜᱩ ᱠᱚᱨᱚ᱾ ᱡᱷᱟᱲᱠᱷᱚᱸᱰ ᱢᱮ ᱢᱟᱹᱡᱷᱤ ᱯᱟᱨᱜᱟᱱᱟ ᱵᱮᱵᱚᱥᱛᱷᱟ ᱞᱟᱜᱩ ᱠᱚᱨᱚ, ᱞᱟᱜᱩ ᱠᱚᱨᱚ, ᱞᱟᱜᱩ ᱠᱚᱨᱚ᱾ ᱡᱷᱟᱲᱠᱷᱚᱸᱰ ᱢᱮ ᱢᱟᱹᱡᱷᱤ ᱯᱟᱨᱜᱟᱱᱟ ᱵᱮᱵᱚᱥᱛᱷᱟ ᱞᱟᱜᱩ ᱠᱚᱨᱚ, ᱞᱟᱜᱩ ᱠᱚᱨᱚ, ᱞᱟᱜᱩ ᱠᱚᱨᱚ᱾ ᱡᱷᱟᱲᱠᱷᱚᱸᱰ ᱢᱮ ᱯᱮᱥᱟ ᱠᱟᱹᱱᱩᱱ ᱞᱟᱜᱩ ᱠᱚᱨᱚ, ᱞᱟᱜᱩ ᱠᱚᱨᱚ, ᱞᱟᱜᱩ ᱠᱚᱨᱚ᱾ ᱡᱷᱟᱲᱠᱷᱚᱸᱰ ᱢᱮ ᱯᱮᱥᱟ ᱠᱟᱹᱱᱩᱱ ᱞᱟᱜᱩ ᱠᱚᱨᱚ, ᱞᱟᱜᱩ ᱠᱚᱨᱚ᱾